ᱫᱷᱚᱨᱚᱢ ᱨᱮᱱᱟᱜ ᱦᱟᱺᱰᱤ ᱧᱩ ᱫᱚᱵᱚ ᱧᱩᱭ ᱜᱮ, ᱟᱹᱛᱷᱟᱹᱣᱲᱤ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱟᱵᱚ ᱥᱟᱱᱛᱟᱲ ᱥᱮ ᱠᱷᱮᱨᱣᱟᱞ ᱥᱟᱶᱛᱟ ᱛᱟᱞᱟᱨᱮ ᱦᱟᱺᱰᱤ ᱨᱮᱱᱟᱜ ᱫᱚ ᱟᱹᱰᱤ ᱢᱟᱨᱟᱝ ᱮᱱᱮᱢ ᱢᱮᱱᱟᱜᱼᱟ᱾ ᱦᱟᱺᱰᱤ ᱫᱚ ᱟᱵᱚᱣᱟᱜ ᱫᱷᱚᱨᱚᱢ ᱨᱮᱱᱟᱜ ᱠᱟᱱᱟ, ᱚᱱᱟᱛᱮ ᱡᱟᱱᱟᱢ ᱠᱷᱚᱱ ᱜᱩᱡᱩᱜ ᱫᱷᱟᱹᱨᱤᱡ ᱦᱟᱺᱰᱤ ᱵᱟᱝᱠᱷᱟᱱ ᱚᱠᱟ ᱠᱟᱹᱢᱤ ᱦᱚᱸ ᱵᱟᱝ ᱜᱟᱱᱚᱜ ᱛᱟᱵᱚᱱᱟ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱵᱟᱰᱟᱭᱟᱱ ᱜᱮ, ᱢᱤᱫᱴᱟᱝ ᱵᱟᱯᱞᱟ ᱚᱲᱟᱜ ᱯᱟᱨᱚᱢ ᱛᱮ ᱛᱤᱱᱟᱹᱜ ᱦᱟᱺᱰᱤ ᱴᱩᱠᱩᱡ ᱥᱟᱢᱟᱝ ᱛᱮ ᱦᱩᱭ ᱟᱵᱚᱱᱟ᱾ ᱟᱫᱚ ᱢᱤᱫᱴᱟᱝ ᱵᱟᱯᱞᱟ ᱚᱲᱟᱜ ᱨᱮᱢᱟ ᱟᱹᱰᱤ ᱜᱟᱱ ᱱᱮᱭᱟᱢ ᱱᱮᱢᱟᱪᱟᱨ ᱥᱮ ᱨᱤᱪᱩᱭᱮᱞᱥ ᱠᱚ ᱢᱮᱱᱟᱜ ᱛᱟᱵᱚᱱᱟ, ᱡᱮᱢᱚᱱ ᱵᱟᱯᱞᱟ ᱫᱤᱱ ᱥᱟᱵ ᱠᱷᱚᱱᱟᱜ, ᱢᱮᱱᱫᱚ ᱜᱤᱨᱟᱹ ᱛᱚᱞ ᱠᱷᱚᱱᱟᱜ ᱪᱷᱟᱢᱰᱟ ᱨᱟᱹᱯᱩᱫ ᱫᱷᱟᱹᱨᱤᱡ ᱛᱮ᱾ ᱫᱮᱞᱟ ᱮᱱᱫᱚ ᱚᱱᱟ ᱦᱟᱺᱰᱤ ᱴᱩᱠᱩᱡ ᱠᱚᱜᱮ ᱵᱚᱱ ᱥᱟᱢᱟᱝ ᱞᱟᱜ ᱜᱮ᱾ ᱜᱤᱨᱟᱹ ᱛᱚᱞ ᱦᱟᱺᱰᱤ᱾ ᱜᱤᱨᱟᱹ ᱛᱚᱞ ᱫᱚ ᱟᱛᱳ ᱢᱚᱬᱮ ᱦᱚᱲ ᱟᱛᱮᱫ ᱜᱮ ᱦᱩᱭᱩᱜᱼᱟ᱾ ᱟᱨ ᱱᱚᱣᱟ ᱨᱮᱫᱚ ᱢᱤᱫᱴᱟᱝ ᱴᱩᱠᱩᱡ ᱦᱟᱺᱰᱤ ᱞᱟᱜᱟᱜᱼᱟ, ᱚᱱᱟ ᱫᱚ ᱠᱚᱲᱟ ᱦᱚᱲ ᱥᱮ ᱵᱟᱵᱟ ᱦᱚᱲ ᱯᱟᱦᱴᱟ ᱜᱮᱠᱚ ᱧᱟᱢᱟ᱾ ᱪᱷᱟᱢᱰᱟ ᱛᱚᱞ᱾ ᱪᱷᱟᱢᱰᱟ ᱛᱚᱞ ᱫᱚ ᱱᱮᱰᱟ ᱟᱠᱟᱱ ᱵᱟᱯᱞᱟ ᱫᱤᱱ ᱦᱤᱞᱳᱜ ᱜᱮ ᱪᱷᱟᱢᱰᱟ ᱫᱚᱵᱚᱱ ᱛᱚᱞᱟ᱾ ᱟᱨ ᱚᱱᱟ ᱪᱷᱟᱢᱰᱟ ᱨᱮᱫᱚ ᱩᱞ ᱰᱷᱟᱹᱣᱨᱟᱹᱜ ᱠᱚᱠᱚ ᱟᱠᱟᱭᱟ᱾ ᱟᱫᱚ ᱚᱱᱟ ᱪᱷᱟᱢᱰᱟ ᱫᱚ ᱠᱚᱲᱟ ᱦᱚᱲ ᱜᱮᱠᱚ ᱛᱚᱞᱟ, ᱚᱱᱟᱛᱮ ᱦᱟᱺᱰᱤ ᱦᱚᱸ ᱠᱚᱲᱟ ᱦᱚᱲ ᱯᱟᱦᱴᱟ ᱜᱮ ᱢᱤᱫ ᱴᱩᱠᱩᱡ ᱠᱚ ᱧᱟᱢᱟ᱾ ᱡᱚᱲ ᱚᱡᱚᱜ ᱦᱟᱺᱰᱤ᱾ ᱢᱮᱱᱟ ᱠᱚ ᱵᱟᱝᱢᱟ ᱥᱟᱥᱟᱝ ᱛᱮᱫᱚ ᱥᱟᱹᱜᱩᱱᱮ ᱡᱤᱭᱟᱹᱲᱟ᱾ ᱯᱟᱹᱦᱤᱞ ᱫᱚ ᱯᱮ ᱢᱟᱦᱟ ᱠᱷᱚᱱᱟᱜ ᱜᱮ ᱥᱟᱥᱟᱝ ᱫᱚᱠᱚ ᱚᱡᱚᱜ ᱠᱮᱠᱚᱣᱟ᱾ ᱟᱫᱚ ᱱᱟᱦᱟᱜ ᱢᱟ ᱡᱚᱛᱚᱢ ᱠᱚᱜᱮ ᱵᱚ ᱵᱮᱥᱛᱚ ᱧᱚᱜ ᱟᱠᱟᱱᱟ, ᱚᱱᱟᱛᱮ ᱟᱹᱰᱤ ᱡᱟᱭᱜᱟ ᱨᱮᱜᱮ ᱵᱟᱯᱞᱟ ᱫᱤᱱ ᱦᱤᱞᱳᱜ ᱜᱮ ᱯᱮ ᱫᱷᱟᱣ ᱠᱚ ᱚᱡᱚᱜᱮᱫ ᱠᱚᱣᱟ᱾ ᱵᱟᱝᱠᱷᱟᱱ ᱵᱟᱹᱦᱩ ᱥᱮ ᱡᱟᱶᱟᱭᱟᱜ ᱦᱚᱲᱢᱚ ᱨᱮ ᱢᱤᱫ ᱫᱷᱟᱣ ᱥᱟᱥᱟᱝ ᱥᱩᱱᱩᱢ ᱧᱩᱨ ᱞᱮᱱᱠᱷᱟᱱ ᱵᱟᱦᱨᱮ ᱩᱰᱩᱠ ᱫᱚ ᱢᱟᱱᱟ ᱜᱮᱭᱟ᱾ ᱟᱫᱚ ᱵᱟᱹᱦᱩ ᱡᱟᱶᱟᱭ ᱚᱡᱚᱜ ᱞᱟᱦᱟᱨᱮ ᱵᱟᱹᱦᱩ ᱡᱟᱶᱟᱭ ᱟᱡ ᱟᱭᱳ ᱵᱟᱵᱟ ᱛᱤᱠᱤᱱ ᱟᱨ ᱟᱹᱛᱩ ᱢᱚᱬᱮ ᱦᱚᱲ ᱥᱮ ᱢᱚᱬᱮ ᱡᱚᱲ ᱵᱟᱝᱠᱷᱟᱱ ᱯᱮ ᱡᱚᱲ ᱠᱚ ᱚᱡᱚᱜ ᱠᱚᱣᱟ᱾ ᱟᱫᱚ ᱚᱱᱟ ᱡᱚᱲ ᱚᱡᱚᱜ ᱵᱟᱵᱚᱫ ᱜᱮ ᱵᱟᱨ ᱴᱩᱠᱩᱡ ᱦᱟᱺᱰᱤ ᱞᱟᱜᱟᱣᱚᱜᱼᱟ᱾ ᱚᱱᱟ ᱫᱚ ᱠᱚᱲᱟ ᱠᱩᱲᱤ ᱵᱟᱱᱟᱨ ᱯᱟᱦᱴᱟ ᱜᱮᱠᱚ ᱧᱟᱢᱟ᱾ ᱵᱟᱹᱨᱭᱟᱹᱛ ᱦᱟᱺᱰᱤ᱾ ᱵᱟᱹᱨᱭᱟᱹᱛ ᱫᱚ ᱵᱟᱵᱟ ᱦᱚᱲ ᱠᱚᱜᱮ ᱠᱚ ᱪᱟᱞᱟᱜᱼᱟ, ᱚᱱᱟᱛᱮ ᱵᱟᱹᱨᱭᱟᱹᱛ ᱦᱟᱺᱰᱤ ᱦᱚᱸ ᱠᱚᱲᱟ ᱯᱟᱦᱴᱟ ᱥᱮ ᱵᱟᱵᱟ ᱦᱚᱲ ᱠᱚᱜᱮ ᱢᱤᱫ ᱴᱩᱠᱩᱡ ᱠᱚ ᱧᱟᱢᱟ᱾ ᱫᱟᱨᱟᱢ ᱫᱟᱜ ᱦᱟᱺᱰᱤ᱾ ᱫᱟᱨᱟᱢ ᱫᱟᱜ ᱦᱟᱺᱰᱤ ᱫᱚ ᱠᱚᱲᱟ ᱠᱩᱲᱤ ᱵᱟᱱᱟᱨ ᱯᱟᱦᱴᱟ ᱜᱮᱠᱚ ᱧᱟᱢᱟ ᱢᱤᱫ ᱴᱩᱠᱩᱡ ᱠᱟᱛᱮ᱾ ᱥᱤᱥᱤᱨ ᱦᱟᱺᱰᱤ᱾ ᱥᱤᱥᱤᱨ ᱦᱟᱺᱰᱤ ᱦᱚᱸ ᱠᱚᱲᱟ ᱠᱩᱲᱤ ᱵᱟᱱᱟᱨ ᱯᱟᱦᱴᱟ ᱜᱮ ᱢᱤᱫ ᱴᱩᱠᱩᱡ ᱠᱟᱛᱮᱫ ᱠᱚ ᱧᱟᱢᱟ᱾ ᱤᱛᱩᱫ ᱥᱤᱸᱫᱩᱨ ᱦᱟᱺᱰᱤ᱾ ᱤᱛᱩᱫ ᱥᱤᱸᱫᱩᱨ ᱦᱟᱺᱰᱤ ᱦᱚᱸ ᱚᱱᱠᱟ ᱜᱮ ᱵᱟᱱᱟᱨ ᱯᱟᱦᱴᱟ ᱦᱚᱲ ᱜᱮᱠᱚ ᱧᱟᱢᱟ ᱢᱤᱫ ᱴᱩᱠᱩᱡ ᱠᱟᱛᱮ᱾ ᱪᱷᱟᱢᱰᱟ ᱨᱟᱹᱯᱩᱫ ᱦᱟᱺᱰᱤ᱾ ᱪᱷᱟᱢᱰᱟ ᱫᱚ ᱵᱟᱵᱟ ᱦᱚᱲ ᱜᱮᱠᱚ ᱛᱚᱞᱟ ᱟᱨ ᱵᱟᱵᱟ ᱦᱚᱲ ᱜᱮᱠᱚ ᱨᱟᱹᱯᱩᱫᱟ, ᱚᱱᱟᱛᱮ ᱱᱚᱣᱟ ᱨᱮᱦᱚᱸ ᱵᱟᱵᱟ ᱦᱚᱲ ᱠᱚᱜᱮ ᱢᱤᱫ ᱴᱩᱠᱩᱡ ᱠᱚ ᱧᱟᱢᱟ᱾ ᱵᱟᱯᱞᱟ ᱨᱮ ᱠᱩᱲᱤ ᱜᱤᱫᱽᱨᱟᱹ ᱚᱲᱟᱜ ᱯᱟᱦᱴᱟ ᱫᱚ ᱵᱟᱹᱨᱭᱟᱹᱛ ᱦᱟᱺᱰᱤ ᱫᱚ ᱵᱟᱝ ᱞᱟᱜᱟᱣᱚᱜᱼᱟ᱾ ᱟᱫᱚ ᱚᱱᱠᱟ ᱜᱮ ᱠᱤᱪᱷᱩ ᱠᱤᱪᱷᱩ ᱱᱮᱭᱟᱢ ᱱᱮᱢᱟᱪᱟᱨ ᱠᱚᱫᱚ ᱠᱟᱹᱴᱤᱡ ᱦᱟᱱᱛᱮ ᱱᱟᱛᱮ ᱧᱚᱜᱚᱜ ᱜᱮᱛᱟᱵᱚᱱᱟ᱾ ᱚᱱᱟ ᱫᱚ ᱡᱟᱭᱜᱟ ᱵᱤᱥᱮᱥ ᱛᱮᱫᱚ ᱟᱞᱟᱜᱚᱜ ᱜᱮᱭᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾